ᱵᱮᱴᱟ, ᱮ ᱵᱮᱴᱟ᱾ ᱚᱛᱮ ᱟᱢ ᱵᱟᱵᱟᱭ ᱦᱚᱭᱮ᱾ ᱢᱮᱱᱮᱭᱟ ᱴᱮᱱᱥᱚᱱ ᱠᱚ ᱡᱤᱢᱟᱹᱣᱟᱢ ᱠᱟᱱᱟ ᱵᱮᱴᱟ᱾ ᱩᱱᱤᱭᱟᱜ ᱫᱚ ᱠᱟᱢ ᱜᱮ ᱚᱱᱟ ᱠᱟᱱᱟ ᱭᱟ, ᱵᱮᱨᱮᱫ ᱟᱨ ᱦᱚᱦᱚ ᱵᱟᱲᱟᱭᱟ᱾ ᱤᱧ ᱜᱚᱜᱚ ᱵᱟᱹᱱᱩᱭᱟ ᱦᱮᱱᱟ ᱚᱲᱟᱜ ᱨᱮ᱾ ᱮᱭᱟ᱾ ᱦᱮᱸ᱾ ᱢᱤᱫᱴᱮᱡ ᱠᱩᱲᱤ ᱩᱫᱩᱜ ᱟᱢᱟ᱾ ᱠᱩᱲᱤ ᱱᱤᱭᱟ? ᱢᱚᱡᱽ ᱥᱮ ᱱᱟᱭᱟ᱾ ᱵᱷᱮᱲᱟ ᱪᱩᱫᱤ, ᱱᱩᱭ ᱢᱟ ᱟᱞᱮ ᱨᱮᱱ ᱯᱮᱲᱟ ᱠᱟᱱᱮᱭᱟ᱾ ᱟᱯᱮ ᱨᱮᱱ ᱯᱮᱲᱟ ᱜᱮᱛᱮ ᱵᱮᱥ ᱵᱮᱥ ᱦᱮᱱᱟᱜ ᱠᱚᱣᱟ, ᱟᱫᱚ ᱴᱷᱤᱠ ᱜᱮᱢ ᱞᱟᱹᱭᱫᱟ, ᱟᱯᱮ ᱨᱮᱱ ᱯᱮᱲᱟ ᱠᱟᱱ ᱜᱮᱭᱟ᱾ ᱵᱟᱹᱧ ᱞᱟᱹᱭ ᱵᱟᱲᱟ ᱢᱮ ᱛᱟᱦᱮᱱ ᱠᱷᱚᱡ ᱠᱩᱲᱤ ᱵᱟᱨᱮᱛᱮ᱾ ᱠᱟᱭᱱᱟ ᱵᱮᱴᱟ, ᱮ ᱰᱚᱲᱚ ᱵᱟᱹᱵᱩ᱾ ᱚᱛᱮᱭᱟ ᱟᱢ ᱟᱭᱳ ᱦᱚᱸ ᱦᱚᱭᱮ᱾ ᱦᱮᱞᱳ᱾ ᱦᱮᱸ, ᱦᱤᱡᱩᱜ ᱠᱟᱱᱟ, ᱦᱤᱡᱩᱜ ᱠᱟᱱᱟ, ᱦᱤᱡᱩᱜ ᱠᱟᱱᱟ, ᱱᱚᱰᱮ ᱜᱮ ᱫᱩᱲᱩᱵ ᱦᱟᱛᱟᱲ ᱢᱮ᱾ ᱦᱮᱸ ᱫᱚ, ᱦᱮᱸ ᱫᱚ᱾ ᱦᱮᱸ, ᱞᱟᱹᱭ ᱢᱮ ᱱᱟ᱾ ᱱᱮ ᱡᱷᱚᱞᱟ ᱟᱨ ᱵᱟᱡᱟᱨ ᱪᱟᱞᱟᱜ ᱢᱮ᱾ ᱪᱮᱫ ᱠᱚ ᱟᱫᱚᱧ ᱟᱹᱜᱩᱭᱟ ᱱᱟ? ᱯᱩᱫᱤᱱᱟ ᱟᱲᱟᱜ ᱟᱹᱜᱩᱭ ᱢᱮ ᱟᱨ ᱢᱩᱡ ᱟᱲᱟᱜ᱾ ᱟᱪᱪᱷᱟ, ᱴᱷᱤᱠ ᱜᱮ᱾ ᱠᱟᱱᱛᱷᱟ ᱟᱲᱟᱜ ᱟᱨ ᱠᱟᱴᱠᱚᱢ ᱟᱲᱟᱜ᱾ ᱟᱪᱪᱷᱟ, ᱯᱚᱱᱭᱟ ᱟᱲᱟᱜ᱾ ᱪᱟᱛᱚᱢ ᱟᱲᱟᱜ ᱟᱨ ᱦᱚᱨᱚᱴᱮ ᱟᱲᱟᱜ᱾ ᱟᱪᱪᱷᱟ, ᱟᱪᱪᱷᱟ, ᱵᱩᱡᱷᱟᱹᱣ ᱠᱮᱫᱟ᱾ ᱱᱚᱣᱟ ᱠᱚ ᱪᱷᱚᱴᱮ ᱟᱲᱟᱜ ᱜᱮᱛᱚ? ᱟᱪᱪᱷᱟ, ᱥᱟᱱᱟᱢᱤᱧ ᱟᱹᱜᱩᱭᱟ ᱦᱟᱸᱜ᱾ ᱴᱷᱤᱠ ᱜᱮ, ᱦᱳᱭ, ᱪᱟᱞᱟᱜ ᱠᱟᱹᱱᱟᱹᱧ ᱱᱟ᱾ ᱢᱮᱱᱴᱟ ᱵᱮᱥᱛᱮ ᱟᱹᱜᱩᱭ ᱢᱮ, ᱟᱞᱚᱢ ᱦᱤᱲᱤᱧᱟ ᱢᱤᱫᱴᱮᱡ ᱟᱲᱟᱜ ᱦᱚᱸ᱾ ᱴᱷᱤᱠ ᱜᱮ᱾